ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧ ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱣᱟ ᱡᱤᱣᱤ ᱪᱮᱠᱟᱛᱮ ᱦᱮᱡ ᱮᱱᱟ᱾ ᱱᱟᱣᱟ ᱱᱟᱣᱟ ᱡᱟᱱᱟᱢ ᱟᱠᱟᱱ ᱱᱚᱣᱟ ᱫᱷᱟᱹᱨᱛᱤ, ᱩᱱ ᱚᱠᱛᱚ ᱢᱤᱫᱴᱟᱝ ᱥᱮᱸᱜᱮᱞ ᱨᱮᱭᱟᱜ ᱟᱹᱰᱤ ᱢᱟᱨᱟᱝ ᱰᱩᱢᱵᱟᱹᱜ ᱛᱟᱦᱮᱸ ᱠᱟᱱᱟ᱾ ᱡᱚᱛᱚ ᱥᱮᱫ ᱜᱮ ᱵᱷᱚᱞᱠᱮᱱᱳ, ᱢᱟᱱᱮ ᱡᱟᱦᱟᱸ ᱟᱜᱽᱱᱮᱭᱚᱜᱤᱨᱤ ᱠᱚ ᱢᱮᱱ ᱮᱫᱟ, ᱚᱸᱰᱮ ᱠᱷᱚᱱ ᱥᱮᱸᱜᱮᱞ ᱫᱟᱜ ᱡᱟᱹᱲᱤᱜ ᱠᱟᱱ ᱛᱟᱦᱮᱸ ᱠᱟᱱᱟ᱾ ᱩᱞᱠᱟᱯᱟᱛ ᱟᱨ ᱵᱤᱥᱟᱠᱛᱚ ᱜᱮᱥ ᱛᱮ ᱯᱮᱨᱮᱡ ᱟᱠᱟᱱ ᱛᱟᱦᱮᱸ ᱠᱟᱱᱟ᱾ ᱮᱴᱢᱚᱥᱯᱷᱤᱭᱟᱨ ᱨᱮ ᱚᱠᱥᱤᱡᱮᱱ ᱵᱟᱝ ᱛᱟᱦᱮᱸ ᱠᱟᱱᱟ᱾ ᱛᱟᱦᱮᱸ ᱠᱟᱱᱟ ᱮᱠᱮᱱ ᱢᱤᱛᱷᱮᱱ, ᱮᱢᱳᱱᱤᱭᱟ, ᱡᱚᱞᱤᱭᱚ ᱵᱟᱥᱯᱚ ᱟᱨ ᱦᱟᱭᱰᱨᱳᱡᱮᱱ ᱞᱮᱠᱟᱱᱟᱜ ᱜᱮᱥ ᱠᱚ᱾ ᱴᱷᱤᱠ ᱱᱚᱣᱟ ᱩᱛᱷᱟᱹᱞ ᱯᱟᱛᱟᱞ ᱯᱚᱨᱤᱵᱮᱥ ᱨᱮᱜᱮ ᱵᱮᱱᱟᱜ ᱠᱟᱱ ᱛᱟᱦᱮᱸ ᱠᱟᱱᱟ ᱡᱤᱣᱤ ᱨᱮᱱᱟᱜ ᱩᱯᱟᱫᱟᱱ ᱠᱚ᱾ 1953 ᱥᱟᱞ ᱨᱮ ᱵᱤᱜᱽᱜᱟᱱᱤ ᱢᱤᱞᱟᱨ ᱟᱨ ᱩᱨᱮ ᱢᱤᱫᱴᱟᱝ ᱮᱠᱥᱯᱮᱨᱤᱢᱮᱱᱴ ᱠᱤᱱ ᱠᱚᱨᱟᱣ ᱠᱮᱫᱟ᱾ ᱩᱱᱠᱤᱱ ᱥᱮᱫᱟᱭ ᱡᱩᱜᱽ ᱨᱮᱭᱟᱜ ᱯᱚᱨᱤᱵᱮᱥ ᱟᱹᱠᱤᱱᱟᱜ ᱞᱮᱵ ᱨᱮᱠᱤᱱ ᱵᱮᱱᱟᱣ ᱠᱮᱫᱟ᱾ ᱠᱤᱪᱷᱩ ᱫᱤᱱ ᱯᱚᱨ ᱧᱮᱞ ᱮᱱᱟ, ᱚᱸᱰᱮ ᱵᱮᱱᱟᱣ ᱟᱠᱟᱱᱟ ᱮᱢᱟᱭᱱᱳ ᱮᱥᱤᱰ, ᱡᱟᱦᱟᱸ ᱫᱚ ᱡᱤᱣᱤ ᱨᱮᱭᱟᱜ ᱢᱩᱞ ᱵᱷᱤᱛ ᱠᱟᱱᱟ ᱟᱨ ᱯᱨᱳᱴᱤᱱ ᱨᱮᱭᱟᱜ ᱠᱟᱹᱨᱤᱜᱚᱨ ᱠᱟᱱᱟᱭ᱾ ᱵᱤᱜᱽᱜᱟᱱᱟᱜ ᱟᱲᱟᱝ ᱛᱮ ᱡᱟᱦᱟᱸ ᱫᱚᱠᱚ ᱢᱮᱛᱟᱜ ᱠᱟᱱᱟ ᱯᱨᱟᱭᱢᱳᱰᱤᱭᱟᱞ ᱥᱩᱯ᱾ ᱥᱚᱢᱩᱫᱨᱚ ᱨᱮᱭᱟᱜ ᱚᱱᱟ ᱞᱚᱞᱚ ᱫᱟᱜ ᱨᱮ ᱚᱡᱚᱭᱵᱚ ᱩᱯᱟᱫᱟᱱ ᱡᱟᱦᱟᱸ ᱠᱚ ᱢᱮᱱᱟᱜᱼᱟ, ᱡᱟᱦᱟᱸ ᱫᱚ ᱤᱱᱚᱨᱜᱟᱱᱤᱠ ᱢᱚᱞᱤᱠᱤᱭᱩᱞ ᱵᱚᱱ ᱢᱮᱱ ᱮᱫᱟ, ᱚᱱᱟ ᱠᱚ ᱡᱩᱲᱟᱹᱣ ᱡᱩᱲᱟᱹᱣ ᱠᱟᱛᱮ ᱚᱨᱜᱟᱱᱤᱠ ᱢᱚᱞᱤᱠᱤᱭᱩᱞ ᱵᱮᱱᱟᱣ ᱮᱱᱟ᱾ ᱚᱱᱟ ᱦᱚᱸ ᱡᱚᱴᱤᱞ ᱚᱨᱜᱟᱱᱤᱠ ᱢᱚᱞᱤᱠᱤᱭᱩᱞ, ᱢᱟᱱᱮ ᱡᱚᱭᱵᱚ ᱡᱳᱣᱜᱚ ᱦᱚᱸ ᱵᱮᱱᱟᱣ ᱮᱱᱟ᱾ DNA ᱜᱮ ᱟᱵᱚᱣᱟᱜ ᱦᱚᱲᱢᱚ ᱨᱮᱭᱟᱜ ᱵᱞᱩ ᱯᱨᱤᱱᱴ ᱠᱟᱱᱟ᱾ DNA ᱵᱮᱱᱟᱣ ᱞᱟᱹᱜᱤᱫ ᱛᱮ ᱯᱨᱳᱴᱤᱱ ᱞᱟᱹᱠᱛᱤ, ᱟᱨ ᱯᱨᱳᱴᱤᱱ ᱵᱮᱱᱟᱣ ᱨᱮ DNA ᱞᱟᱹᱠᱛᱤ᱾ ᱮᱸᱰᱮᱠᱷᱟᱱ ᱚᱠᱚᱭ ᱢᱟᱲᱟᱝ ᱮ ᱦᱮᱡ ᱟᱠᱟᱱᱟ? ᱵᱤᱜᱽᱜᱟᱱ ᱠᱚᱠᱚ ᱢᱮᱱᱟ RNA᱾ RNA ᱮᱠᱞᱟ ᱜᱮ ᱛᱚᱛᱛᱷᱚ ᱵᱷᱟᱱᱰᱟᱨ ᱞᱮᱠᱟᱭ ᱠᱟᱹᱢᱤ ᱫᱟᱲᱮᱱᱟ ᱟᱨ ᱟᱡ ᱜᱮ ᱠᱮᱢᱤᱠᱮᱞ ᱨᱤᱭᱮᱠᱥᱚᱱ ᱮ ᱠᱚᱨᱟᱣ ᱫᱟᱲᱮᱱᱟ᱾ ᱥᱚᱢᱩᱫᱨᱚ ᱨᱮᱭᱟᱜ ᱡᱟᱦᱟᱸ ᱩଷ୍ণ ᱯᱨᱚᱥᱨᱚᱵᱚᱱ, ᱢᱟᱱᱮ ᱚᱱᱟ ᱯᱩᱨᱟᱹ ᱞᱚᱞᱚ ᱮᱞᱟᱠᱟ ᱥᱩᱨ ᱨᱮ ᱪᱚᱨᱵᱤ ᱞᱮᱠᱟ, ᱡᱟᱦᱟᱸ ᱫᱚ ᱟᱵᱚ ᱞᱤᱯᱤᱰ ᱵᱚᱱ ᱢᱮᱱᱟ, ᱚᱱᱟ ᱞᱤᱯᱤᱰ ᱵᱮᱱᱟᱣ ᱮᱱᱟ᱾ ᱟᱨ ᱱᱚᱣᱟ ᱨᱮ ᱡᱚᱠᱷᱚᱱ RNA ᱦᱮᱡ ᱠᱟᱛᱮ ᱟᱴᱠᱟᱣ ᱮᱱᱟ, ᱵᱮᱱᱟᱣ ᱮᱱᱟ ᱯᱩᱭᱞᱩ ᱯᱨᱳᱴᱳᱥᱮᱞ᱾ ᱱᱚᱣᱟ ᱜᱮ ᱛᱟᱦᱮᱸ ᱠᱟᱱᱟ ᱡᱚᱲᱚ ᱟᱨ ᱡᱤᱵᱽ ᱛᱟᱞᱟ ᱨᱮᱭᱟᱜ ᱥᱤᱢᱟᱹ ᱨᱮᱠᱷᱟ᱾ ᱱᱚᱣᱟ ᱠᱚ ᱨᱮᱭᱟᱜ ᱟᱹᱰᱤ ᱜᱟᱱ ᱯᱨᱚᱢᱟᱱ ᱧᱟᱢ ᱟᱠᱟᱱᱟ᱾ ᱟᱵᱚᱨᱮᱱ ᱡᱚᱛᱚ ᱨᱮᱱ ᱯᱩᱨᱵᱚ ᱯᱩᱨᱩᱥ ᱥᱮ ᱡᱟᱦᱟᱸᱭ ᱟᱵᱚ ᱦᱟᱯᱲᱟᱢ ᱵᱚᱱ ᱢᱮᱛᱟ ᱠᱚᱣᱟ, ᱮᱱᱥᱮᱥᱴᱟᱨ, ᱢᱤᱫᱴᱟᱝ ᱜᱮ ᱛᱟᱦᱮᱸ ᱠᱟᱱᱟ ᱩᱱ ᱚᱠᱛᱚ, ᱡᱟᱦᱟᱸ ᱫᱚ ᱞᱩᱠᱟ ᱵᱚᱱ ᱢᱮᱛᱟᱭ ᱠᱟᱱᱟ᱾ ᱞᱩᱠᱟ ᱢᱟᱱᱮ ᱞᱟᱥᱴ ᱤᱭᱩᱱᱤᱵᱷᱟᱨᱥᱟᱞ ᱠᱚᱢᱚᱱ ᱮᱱᱥᱮᱥᱴᱟᱨ᱾ ᱛᱚ ᱱᱚᱝᱠᱟᱱᱟᱜ ᱟᱹᱰᱤᱜᱟᱱ ᱯᱨᱚᱢᱟᱱ ᱢᱮᱱᱟᱜᱼᱟ᱾ ᱡᱤᱣᱤ ᱪᱮᱫ ᱞᱮᱠᱟ ᱠᱟᱛᱮ ᱦᱮᱡ ᱮᱱᱟ, ᱱᱚᱣᱟ ᱨᱮᱱᱟᱜ ᱯᱨᱚᱢᱟᱱ ᱟᱵᱚ ᱟᱹᱰᱤᱜᱟᱱ ᱵᱚᱱ ᱧᱟᱢ ᱫᱟᱲᱮᱭᱟᱜᱼᱟ᱾ ᱚᱱᱟ ᱨᱮᱱᱟᱜ ᱯᱷᱚᱥᱤᱞ ᱥᱟᱭᱮᱱᱥ ᱨᱮ ᱚᱱᱟ ᱨᱮᱱᱟᱜ ᱮᱵᱷᱤᱰᱮᱱᱥ ᱢᱮᱱᱟᱜᱼᱟ, ᱥᱯᱮᱥ ᱥᱟᱭᱮᱱᱥ ᱨᱮᱦᱚᱸ ᱚᱱᱟ ᱨᱮᱱᱟᱜ ᱮᱵᱷᱤᱰᱮᱱᱥ ᱢᱮᱱᱟᱜᱼᱟ, ᱟᱹᱰᱤᱜᱟᱱ ᱢᱮᱱᱟᱜᱼᱟ᱾ ᱛᱚ ᱛᱮᱦᱮᱧ ᱵᱤᱜᱽᱜᱟᱱ ᱯᱚᱨᱡᱚᱵᱮᱠᱠᱷᱚᱱ ᱠᱟᱛᱮ, ᱜᱚᱵᱮᱥᱚᱱᱟ ᱠᱟᱛᱮ ᱱᱚᱣᱟ ᱠᱚᱭ ᱧᱟᱢ ᱟᱠᱟᱫᱟ᱾ ᱟᱨ ᱡᱟᱦᱟᱸ ᱠᱚᱭ ᱧᱟᱢ ᱠᱟᱫᱟ, ᱚᱱᱟ ᱠᱚᱭ ᱥᱟᱵ ᱨᱟᱠᱟᱵ ᱠᱟᱫᱟ᱾ ᱟᱨ ᱱᱚᱰᱮ ᱫᱚ ᱢᱤᱫ ᱦᱚᱲᱟᱜ ᱠᱟᱛᱷᱟ ᱫᱚ ᱵᱟᱝ ᱠᱟᱱᱟ, ᱡᱮ ᱟᱭᱟᱜ ᱚᱱᱩᱵᱷᱚᱵ ᱨᱮᱭᱟᱜ ᱠᱟᱛᱷᱟᱭ ᱢᱮᱱ ᱠᱮᱫᱟ᱾ ᱚᱱᱮ ᱡᱮ ᱢᱤᱞᱟᱨ ᱟᱨ ᱩᱨᱮᱭᱟᱜ ᱡᱟᱦᱟᱸ ᱮᱠᱥᱯᱮᱨᱤᱢᱮᱱᱴ ᱛᱟᱦᱮᱸ ᱠᱟᱱᱟ, ᱚᱱᱟ ᱮᱠᱥᱯᱮᱨᱤᱢᱮᱱᱴ ᱫᱚ ᱱᱚᱝᱠᱟᱱ ᱚᱱᱩᱵᱷᱚᱵ ᱨᱮᱭᱟᱜ ᱮᱠᱥᱯᱮᱨᱤᱢᱮᱱᱴ ᱫᱚ ᱵᱟᱝ ᱠᱟᱱᱟ ᱡᱮ ᱤᱧᱟᱹᱜ ᱤᱪᱪᱷᱟᱹ ᱦᱩᱭᱱᱟ, ᱱᱚᱝᱠᱟᱧ ᱢᱮᱱ ᱜᱚᱫ ᱠᱟᱫᱟ, ᱢᱮᱱ ᱯᱟᱨᱚᱢ ᱜᱚᱫ ᱠᱟᱫᱟ, ᱚᱱᱠᱟ ᱫᱚ ᱵᱟᱝ ᱠᱟᱱᱟ᱾ ᱱᱚᱰᱮ ᱫᱚ ᱠᱳᱱᱳ ᱫᱷᱚᱨᱚᱢ ᱨᱮᱱᱟᱜ ᱩᱞᱞᱮᱠᱷ ᱦᱚᱸ ᱵᱟᱹᱱᱩᱜᱼᱟ ᱡᱮ ᱱᱚᱣᱟ ᱫᱚ ᱱᱚᱣᱟ ᱫᱷᱚᱨᱚᱢ ᱨᱮᱱ ᱦᱚᱲ ᱠᱚᱠᱚ ᱢᱮᱱ ᱠᱟᱫᱟ, ᱦᱟᱱᱟ ᱫᱷᱚᱨᱚᱢ ᱨᱮᱱ ᱦᱚᱲ ᱠᱚᱠᱚ ᱢᱮᱱ ᱠᱟᱫᱟ, ᱵᱟᱝ᱾ ᱱᱚᱣᱟ ᱫᱚ ᱵᱤᱜᱽᱜᱟᱱ ᱮ ᱢᱮᱱ ᱠᱟᱫᱟ, ᱥᱟᱭᱮᱱᱥ ᱮ ᱢᱮᱱ ᱮᱫᱟ᱾ ᱥᱟᱭᱮᱱᱴᱤᱥᱴ ᱠᱚ ᱱᱚᱣᱟ ᱠᱚ ᱟᱵᱤᱥᱠᱟᱨ ᱠᱟᱛᱮ, ᱱᱚᱣᱟ ᱠᱚ ᱯᱚᱨᱤᱠᱠᱷᱟ ᱱᱤᱨᱤᱠᱠᱷᱟ ᱠᱟᱛᱮ ᱱᱚᱣᱟ ᱠᱚ ᱥᱚᱫᱚᱨ ᱮᱫᱟ᱾ ᱛᱚ ᱢᱩᱪᱟᱹᱫ ᱨᱮ ᱮᱱᱦᱚᱸ ᱤᱧᱟᱹᱜ ᱢᱤᱫᱴᱟᱝ ᱠᱩᱠᱞᱤ ᱛᱟᱦᱮᱱ ᱛᱟᱦᱮᱱᱟ, ᱪᱮᱫᱟᱜ ᱥᱮ ᱟᱵᱚ ᱟᱹᱰᱤᱜᱟᱱ ᱦᱚᱲ ᱵᱚᱱ ᱢᱮᱱ ᱛᱟᱦᱮᱱᱟ ᱡᱮ ᱵᱟᱝᱢᱟ ᱡᱤᱣᱤ ᱫᱚ ᱵᱚᱸᱜᱟᱣᱟᱜ ᱮᱢ ᱪᱟᱞ ᱠᱟᱱᱟ᱾ ᱟᱵᱚ ᱵᱚᱱ ᱢᱮᱱ ᱛᱟᱦᱮᱱᱟ, ᱢᱟᱱᱮ, ᱡᱟᱦᱟᱸᱭ ᱪᱚᱢᱚᱛᱠᱟᱨᱤ ᱵᱚᱸᱜᱟ ᱠᱟᱱᱟᱭ, ᱟᱞᱳᱠᱤᱠ ᱵᱚᱸᱜᱟ ᱠᱟᱱᱟᱭ, ᱩᱱᱤᱭᱟᱜ ᱮᱢ ᱪᱟᱞ ᱠᱟᱱᱟ᱾ ᱛᱚ ᱤᱧᱟᱹᱜ ᱠᱩᱠᱞᱤ ᱦᱩᱭᱩᱜ ᱠᱟᱱᱟ, ᱡᱟᱦᱟᱸᱭ ᱵᱚᱸᱜᱟ ᱠᱟᱱᱟᱭ, ᱡᱟᱦᱟᱸᱭ ᱢᱟᱱᱮ ᱪᱚᱢᱚᱛᱠᱟᱨᱤ ᱵᱚᱸᱜᱟ ᱵᱚᱱ ᱢᱮᱛᱟᱭ ᱠᱟᱱᱟ, ᱩᱱᱤ ᱪᱚᱢᱚᱛᱠᱟᱨᱤ ᱵᱚᱸᱜᱟᱣᱟᱜ ᱦᱚᱸ ᱡᱤᱣᱤ ᱢᱮᱱᱟᱜ ᱛᱟᱭᱟ ᱥᱮ ᱵᱟᱹᱱᱩᱜ ᱛᱟᱭᱟ? ᱮᱱᱠᱷᱟᱱ ᱡᱩᱫᱤ ᱡᱤᱣᱤ ᱢᱮᱱᱟᱜ ᱛᱟᱭᱟ, ᱛᱚ ᱩᱱᱤᱭᱟᱜ ᱡᱤᱣᱤ ᱫᱚ ᱚᱠᱚᱭᱮ ᱮᱢ ᱟᱠᱟᱫᱮᱭᱟ? ᱵᱮᱥ, ᱱᱚᱣᱟ ᱜᱮ ᱤᱧᱟᱹᱜ ᱠᱩᱠᱞᱤ ᱠᱟᱱᱟ᱾ ᱛᱚ ᱡᱟᱦᱟᱸᱭ ᱠᱚᱯᱮ ᱵᱟᱰᱟᱭ ᱛᱟᱵᱚᱱᱟ, ᱱᱤᱦᱟᱹᱛ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ, ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱦᱚᱸ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚ ᱢᱟ ᱛᱚᱵᱮ ᱥᱟᱱᱟᱢ ᱠᱚ ᱡᱚᱦᱟᱨ ᱜᱮ᱾